ᱟᱨ ᱤᱧᱟᱹᱜ ᱜᱮᱴᱟᱯ ᱧᱮᱞ ᱠᱟᱛᱮ ᱜᱮ ᱵᱩᱡᱽ ᱫᱟᱲᱮᱭᱟᱜ ᱠᱟᱱᱟ ᱯᱮ, ᱱᱚᱣᱟ ᱨᱩᱢ ᱥᱟᱞᱟᱜ ᱫᱚ ᱤᱧ ᱵᱟᱝ ᱢᱟᱱᱟᱱᱚᱜ ᱠᱟᱹᱱᱟᱹᱧ, ᱦᱟᱱᱟ ᱨᱩᱢ ᱥᱟᱞᱟᱜ ᱫᱚ ᱤᱧ ᱢᱟᱱᱟᱱᱚᱜ ᱠᱟᱱ ᱛᱟᱦᱮᱱᱟ᱾ ᱱᱚᱣᱟ ᱨᱩᱢ ᱞᱟᱹᱜᱤᱫ ᱦᱩᱭᱩᱜ ᱠᱟᱱᱟ ᱱᱚᱝᱠᱟ ᱜᱮᱴᱟᱯ ᱛᱟᱦᱮᱸ ᱫᱚᱨᱠᱟᱨ᱾ ᱦᱮᱸ? ᱴᱷᱤᱠ ᱫᱚ? ᱱᱩᱭ ᱢᱟᱱᱟᱱᱚᱜ ᱠᱟᱱᱟᱭ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱤᱸᱜᱟᱹᱲ ᱟᱨ ᱥᱟᱹᱜᱩᱱ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱱᱟᱣᱟ ᱫᱤᱱ ᱨᱮ ᱢᱤᱫᱴᱮᱱ ᱱᱟᱣᱟ ᱵᱷᱤᱰᱤᱭᱳ ᱟᱹᱜᱩ ᱠᱟᱛᱮ ᱦᱮᱡ ᱥᱮᱱ ᱟᱠᱟᱱᱟᱞᱤᱧ᱾ ᱟᱨ ᱟᱹᱰᱤ ᱫᱤᱱ ᱯᱚᱨᱮ ᱦᱮᱡ ᱟᱠᱟᱱᱟᱞᱤᱧ᱾ ᱱᱮᱛᱟᱨ ᱫᱤᱱ ᱵᱞᱚᱜ ᱵᱷᱤᱰᱤᱭᱳ ᱵᱟᱹᱞᱤᱧ ᱴᱟᱭᱤᱢ ᱧᱟᱢᱮᱜᱼᱟ ᱞᱤᱧ, ᱚᱠᱛᱚ ᱠᱚ ᱵᱟᱹᱞᱤᱧ ᱧᱟᱢᱮᱜᱼᱟ ᱞᱤᱧ, ᱛᱚ ᱚᱱᱟ ᱠᱷᱟᱹᱛᱤᱨ ᱛᱮ ᱵᱟᱹᱞᱤᱧ ᱵᱮᱱᱟᱣ ᱫᱟᱲᱮᱭᱟᱜ ᱠᱟᱱᱟᱞᱤᱧ᱾ ᱟᱨ ᱱᱤᱦᱟᱹᱛᱤ ᱵᱩᱡᱷᱟᱹᱣ ᱫᱟᱲᱮᱭᱟᱜ ᱠᱟᱱᱟ ᱯᱮ, ᱛᱷᱟᱢᱵᱱᱮᱞ ᱟᱨ ᱴᱟᱭᱴᱮᱞ ᱠᱚᱢᱟ ᱧᱮᱞ ᱠᱟᱛᱮ ᱵᱩᱡᱷᱟᱹᱣ ᱫᱟᱲᱮᱭᱟᱜ ᱠᱟᱱᱟ ᱯᱮ ᱚᱠᱟ ᱥᱮᱱ ᱫᱚ ᱢᱤᱫᱴᱤᱡ ᱪᱟᱞᱟᱜ ᱠᱟᱱᱟᱞᱤᱧ ᱱᱟᱦᱟᱜ᱾ ᱟᱨ ᱯᱮᱠᱤᱝ ᱦᱩᱭ ᱚᱞᱢᱳᱥᱴ ᱪᱟᱵᱟ ᱟᱠᱟᱱᱟ, ᱟᱨ ᱯᱷᱤᱱᱤᱥᱤᱝ ᱢᱮᱱᱟᱜᱼᱟ᱾ ଆସ, ଆସ, ଆସ। ମୁଁ କହିଲି ରହୁନାହିଁ। ରହୁନାହିଁ? କିସ? ହେଁ? ବସ, ବସ। ବାବାରେ ବାବା। ହାଏ। ଟାଟା করে দিও। ଟାଟା କରିଦିଅ ଭାଇକୁ। ଟାଟା। ବାଏ। ଆରେ ବାଏ। ଆରେ ଭାଇକୁ ଟାଟା କର। ଟାଟା। Bye bye. Tata. ନା। ନା, ନା। ᱯᱮᱠᱤᱝ ᱚᱞᱢᱳᱥᱴ ᱦᱩᱭ ᱪᱟᱵᱟ ᱟᱠᱟᱱᱟ, ᱠᱷᱟᱹᱞᱤ ᱡᱟᱥᱴ ᱯᱷᱤᱱᱤᱥᱤᱝ ᱱᱚᱣᱟ ᱠᱚᱜᱮ ᱥᱟᱵᱟ ᱠᱟᱛᱮ ᱜᱮ ᱱᱟᱦᱟᱜ ᱯᱩᱨᱟᱹ ᱨᱮᱰᱤ᱾ ᱦᱟᱱᱛᱮ ᱨᱮ ᱡᱟᱦᱟᱸ ᱡᱟᱹᱥᱛᱤ ᱵᱟᱹᱞᱤᱧ ᱤᱫᱤᱭᱮᱫᱼᱟ ᱞᱤᱧ, ᱡᱟᱹᱥᱛᱤ ᱫᱤᱱ ᱨᱮᱱᱟᱜ ᱦᱚᱸ ᱴᱨᱟᱱᱤᱝ, ᱢᱟᱱᱮ ᱯᱞᱟᱱᱤᱝ ᱵᱟᱹᱪᱩᱜ᱾ ᱟᱨ ᱩᱱᱤ ᱦᱚᱸ ᱠᱟᱹᱴᱤᱡ ᱪᱩᱞᱩᱝ ᱤᱱᱴᱨᱳᱰᱟᱠᱥᱚᱱ ᱛᱟᱵᱚᱱ ᱯᱮ᱾ ᱦᱮᱞᱳ, ᱥᱟᱱᱟᱢ ᱠᱚᱜᱮ ᱡᱚᱦᱟᱨ᱾ ᱢᱟᱢᱟ, ᱟᱢ ᱫᱚ ᱵᱟᱠᱚ ᱨᱮᱰᱤ ᱦᱚᱪᱚ ᱟᱠᱟᱫ ᱢᱮᱭᱟ ᱠᱚ? ᱵᱟᱠᱚ ᱤᱫᱤ ᱢᱮᱭᱟ ᱠᱚ? ᱯᱩᱭᱞᱩ ᱫᱷᱟᱣ᱾ ᱢᱟᱢᱟ, ᱯᱩᱭᱞᱩ ᱴᱨᱤᱯ ᱱᱚᱣᱟ ᱫᱚ᱾ ᱟᱨ ᱱᱚᱜᱼᱚᱭ ᱞᱟᱛᱟᱨ ᱨᱮ ᱪᱟᱞᱟᱣ ᱞᱮᱱᱟᱭ, ᱚᱸᱰᱮ ᱠᱷᱚᱱ ᱟᱹᱜᱩ ᱛᱟᱨᱟ ᱟᱠᱟᱫ ᱞᱮᱥ, ᱡᱮᱱᱚ ᱡᱚᱢ ᱫᱟᱲᱮᱭᱟᱜᱼᱟᱭ ᱞᱮᱠᱟ᱾ ᱦᱳᱭ᱾ ᱛᱚ ᱴᱷᱤᱠ ᱜᱮᱭᱟ, ᱯᱷᱟᱴᱟᱯᱷᱟᱴ ᱯᱮᱠᱤᱝ ᱢᱮ᱾ ᱦᱳᱭ, ᱱᱚᱣᱟ ᱠᱚ ᱯᱮᱠᱤᱝ ᱴᱟᱭᱤᱢ ᱤᱫᱤᱜ ᱠᱟᱱᱟ᱾ ᱦᱳᱭ᱾ ᱟᱢ ᱫᱚ ᱚᱠᱚᱭ ᱦᱚᱸ ᱵᱟᱠᱚ ᱢᱮᱛᱟ ᱟᱠᱟᱫ ᱢᱮᱭᱟ ᱠᱚ ᱯᱮᱠᱤᱝ ᱞᱟᱹᱜᱤᱫ? ᱟᱨ ᱱᱚᱜᱼᱚᱭ ᱱᱚᱣᱟᱴᱟᱜ ᱱᱚᱰᱮ ᱠᱷᱚᱱ ᱜᱮ ᱤᱫᱤ ᱛᱟᱨᱟᱭᱮᱫᱼᱟ ᱞᱤᱧ᱾ ᱱᱚᱣᱟᱴᱟᱜ ᱮᱛᱚ ᱴᱮᱥᱴᱤ ᱵᱩᱡᱷᱟᱹᱜ ᱠᱟᱱᱟ ᱡᱮ ᱵᱷᱟᱹᱵᱤ ᱠᱮᱜᱼᱟ ᱞᱤᱧ ᱪᱚᱞᱚ ᱱᱚᱰᱮ ᱠᱷᱚᱱ ᱜᱮ ᱤᱫᱤ ᱞᱮᱜᱮ ᱟᱹᱞᱤᱧ ᱜᱮ ᱵᱚᱱ᱾ ᱴᱮᱥᱴᱤ ᱵᱩᱡᱷᱟᱹᱣᱮᱫᱼᱟ ᱞᱤᱧ᱾ ᱦᱮᱸ᱾ ᱮᱵᱟᱨ ᱵᱷᱟᱹᱵᱤ ᱠᱮᱜᱼᱟ ᱞᱤᱧ ᱡᱷᱚᱛᱚ ᱦᱚᱲ ᱡᱚᱢ ᱦᱚᱪᱚ ᱠᱚᱣᱟ ᱞᱤᱧ, ᱟᱹᱞᱤᱧ ᱢᱟ ᱫᱟᱱᱵᱤᱨ ᱦᱚᱲ ᱠᱟᱱᱟᱞᱤᱧ ᱥᱮ᱾ ᱮᱵᱟᱨ ᱛᱚ ᱚᱠᱚᱭ ᱠᱩᱥᱤᱭᱟᱜᱼᱟ ᱵᱟᱭ ᱠᱩᱥᱤᱭᱟᱜᱼᱟ ᱚᱱᱟ ᱫᱚ ᱱᱟᱦᱟᱜ ᱡᱚᱢ ᱦᱩᱭ ᱯᱚᱨᱮ ᱨᱤᱵᱷᱤᱭᱩ ᱱᱟᱦᱟᱜ ᱢᱮᱛᱟ ᱯᱮᱭᱟ ᱞᱤᱧ᱾ ᱧᱮᱞ ᱛᱟᱵᱚᱱ ᱯᱮ ᱛᱤᱱᱟᱹᱜ ᱜᱟᱱ ᱟᱹᱜᱩ ᱠᱟᱜᱼᱟ ᱞᱤᱧ ᱚᱸᱰᱮ, ᱯᱚᱱᱭᱟ, ᱱᱚᱜᱼᱚᱭ ᱵᱟᱨᱭᱟ᱾ ᱴᱩᱨ ᱨᱮ ᱪᱟᱞᱟᱜ ᱠᱟᱱᱟ, ᱡᱚᱢᱟᱜ ᱠᱚ ᱤᱫᱤ ᱠᱟᱛᱮ ᱟᱹᱰᱤ ᱢᱚᱡᱟ ᱵᱩᱡᱷᱟᱹᱜ ᱠᱟᱱᱟ ᱱᱟ? ᱦᱳᱭ᱾ ᱟᱨ ᱥᱟᱶᱛᱮ ᱞᱮᱥ ᱱᱚᱣᱟ ᱫᱚ ᱵᱟᱦᱨᱮ ᱛᱟᱦᱮᱱᱟ᱾ ᱵᱟᱦᱨᱮ ᱨᱮᱜᱮ ᱯᱚᱥᱟᱜᱚᱜᱼᱟ ᱵᱟᱠᱷᱟᱱ᱾ ᱛᱚ ᱪᱚᱞᱚ ᱯᱷᱟᱴᱟᱯᱷᱟᱴ ᱯᱮᱠᱤᱝ ᱢᱟ ᱦᱩᱭ ᱪᱟᱵᱟ ᱟᱠᱟᱱᱟ, ᱱᱤᱛᱚᱜ ᱨᱮᱰᱤ ᱞᱮᱜᱮ ᱵᱚᱱ᱾ ᱦᱳᱭ᱾ ᱨᱮᱰᱤ ᱠᱟᱛᱮ ᱛᱟᱨᱯᱚᱨ ᱟᱵᱟᱨ ᱦᱤᱡᱩᱜ ᱠᱟᱱᱟ᱾ ᱮᱠᱫᱚᱢ᱾ ᱪᱚᱞᱚ, ᱛᱮᱦᱮᱧ ᱟᱯᱮ ᱥᱟᱶᱛᱮ ᱥᱮᱭᱟᱨ ᱯᱮᱭᱟᱹᱧ ᱢᱤᱫᱴᱟᱝ ᱟᱹᱰᱤ ᱱᱟᱯᱟᱭ ᱡᱚᱢᱟᱜ ᱡᱤᱱᱤᱥ᱾ ᱱᱚᱣᱟ ᱫᱚ ᱦᱩᱭᱩᱜ ᱠᱟᱱᱟ ᱫᱤᱥᱟᱱᱳ ᱨᱮᱱᱟᱜ ᱯᱟᱥᱛᱟ᱾ ᱱᱚᱣᱟ 100% ᱰᱩᱨᱟᱢ ᱦᱩᱭᱤᱴ ᱛᱮ ᱵᱮᱱᱟᱣ ᱟᱠᱟᱱᱟ ᱟᱨ ᱱᱳ ᱟᱨᱴᱤᱯᱷᱤᱥᱤᱭᱟᱞ ᱠᱟᱞᱟᱨ ᱟᱨ ᱱᱳ ᱢᱚᱭᱫᱟ ᱛᱮ᱾ ᱟᱨ ᱱᱚᱣᱟ ᱯᱟᱥᱛᱟ ᱟᱹᱰᱤ ᱦᱮᱞᱫᱤ ᱟᱨ ᱴᱮᱥᱴᱤ, ᱱᱚᱣᱟ ᱨᱮ ᱟᱹᱰᱤ ᱜᱟᱱ ᱯᱨᱳᱴᱤᱱ ᱢᱮᱱᱟᱜᱼᱟ, ᱥᱟᱶᱛᱮ ᱡᱤᱨᱳ ᱠᱳᱞᱮᱥᱴᱮᱨᱚᱞ ᱟᱨ ᱱᱳ ᱴᱨᱟᱱᱥᱯᱟᱨᱮᱱᱴ ᱯᱷᱮᱴ᱾ ᱱᱚᱣᱟ ᱟᱵᱚ ᱥᱟᱶᱛᱮ ᱜᱤᱫᱽᱨᱟᱹ ᱦᱚᱸ ᱡᱚᱢ ᱫᱟᱲᱮᱭᱟᱜᱼᱟ ᱠᱚ᱾ ᱟᱯᱮ ᱡᱩᱫᱤ ᱱᱚᱣᱟ ᱯᱟᱥᱛᱟ ᱠᱩᱥᱤᱜ ᱠᱟᱱᱟ ᱯᱮ, ᱛᱚ ᱟᱹᱞᱤᱧᱟᱜ ᱰᱤᱥᱠᱨᱤᱯᱥᱚᱱ ᱵᱚᱠᱥ ᱨᱮ ᱛᱟᱦᱮᱱ ᱠᱟᱱᱟ, ᱟᱯᱮ ᱚᱸᱰᱮ ᱠᱷᱚᱱ ᱦᱟᱛᱟᱣ ᱫᱟᱲᱮᱭᱟᱜᱼᱟ ᱯᱮ᱾ ᱛᱚ ᱯᱷᱟᱭᱱᱟᱞᱤ ᱱᱤᱛᱚᱜ ᱨᱮᱰᱤ ᱦᱩᱭ ᱠᱟᱱᱟᱞᱮ ᱱᱟ, ᱟᱨ ᱵᱤᱛᱤᱭᱟᱜ ᱪᱮᱦᱨᱟ ᱧᱮᱞ ᱛᱟᱵᱚᱱ ᱯᱮ, ᱯᱩᱨᱟᱹ ᱨᱟᱜᱮᱜᱼᱟᱭ, ᱠᱟᱨᱚᱱ ᱡᱮᱯᱤᱫ ᱩᱛᱟᱹᱨ ᱞᱮᱜᱼᱟᱭ᱾ ᱛᱚ ᱡᱚᱠᱷᱚᱱ ᱵᱮᱨᱮᱫ ᱦᱚᱪᱚ ᱠᱟᱛᱮ ᱥᱟᱡ ᱥᱟᱯᱲᱟᱣ ᱠᱟᱛᱮ ᱱᱤᱛᱚᱜ ᱤᱫᱤᱭ ᱠᱟᱱᱟᱞᱮ, ᱚᱱᱟ ᱛᱮ ᱨᱟᱹᱜᱤ ᱪᱟᱵᱟᱭᱮᱱᱟᱭ᱾ ᱟᱨ ᱟᱡ ᱯᱟᱯᱟ ᱫᱚ ᱞᱮᱴ ᱤᱫᱤᱜᱼᱟ᱾ ᱱᱤᱛᱚᱜ ᱜᱮ ᱩᱰᱩᱠᱚᱜ ᱠᱟᱱᱟᱞᱮ ᱱᱟᱦᱟᱜ, ᱥᱠᱩᱴᱤ ᱛᱮᱜᱮ ᱥᱮᱱ ᱦᱩᱭᱩᱜᱼᱟ᱾ ᱴᱨᱮᱱ ᱫᱚ ᱞᱮᱴ ᱨᱮᱜᱮ ᱢᱮᱱᱟᱜᱼᱟ, ᱠᱤᱱᱛᱩ ᱟᱞᱮ ᱜᱮ ᱠᱟᱹᱴᱤᱡ ᱞᱚᱜᱚᱱ ᱞᱚᱜᱚᱱ ᱩᱰᱩᱠᱚᱜ ᱠᱟᱱᱟᱞᱮ᱾ ᱟᱨ ᱵᱤᱴᱤ ᱟᱡ ᱵᱟᱵᱟ ᱜᱮᱴᱟᱯ ᱱᱤᱛᱚᱜ ᱢᱟ ᱵᱮᱥᱛᱚ ᱨᱮ ᱢᱮᱱᱟᱭᱟ ᱱᱟᱦᱟᱜ, ᱟᱨ ᱥᱴᱮᱥᱚᱱ ᱥᱮᱴᱮᱨ ᱠᱟᱛᱮ ᱯᱷᱩᱞ ᱜᱮᱴᱟᱯ ᱨᱮ ᱫᱮᱠᱷᱟᱭ ᱯᱮᱭᱟᱞᱮ ᱱᱟᱦᱟᱜ᱾ ᱟᱨ ᱱᱩᱭ ᱡᱟ ᱯᱮ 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 ᱪᱷᱩᱴᱟᱹᱣ ᱠᱟᱱᱟᱭ᱾ ᱵᱟᱢ ᱪᱟᱞᱟᱜᱼᱟᱢ ᱫᱟᱬᱟᱱ? ᱫᱟᱬᱟᱱ ᱵᱟᱢ ᱪᱟᱞᱟᱜᱼᱟ? ᱟᱨ ᱵᱟᱞᱮ ᱤᱫᱤᱭᱟᱞᱮ ᱱᱟᱦᱟᱜ ᱱᱩᱭ ᱫᱚ᱾ ᱯᱷᱟᱭᱱᱟᱞᱤ ᱥᱮᱴᱮᱨ ᱫᱚ ᱥᱮᱴᱮᱨ ᱦᱩᱭ ᱟᱠᱟᱱᱟᱞᱮ ᱱᱟᱦᱟᱜ᱾ ᱟᱨ ᱱᱚᱰᱮ ᱥᱴᱮᱥᱚᱱ ᱨᱮ ᱮᱠᱪᱩᱭᱮᱞᱤ ᱠᱟᱹᱴᱤᱡ ᱪᱩᱞᱩᱝ ᱞᱟᱦᱟ ᱨᱮᱜᱮ ᱦᱮᱡ ᱟᱠᱟᱱᱟᱞᱮ, ᱡᱮᱦᱮᱛᱩ ᱞᱟᱹᱭ ᱞᱮᱜᱼᱟ ᱞᱮ ᱜᱟᱹᱰᱤ ᱫᱚ ᱞᱮᱴ ᱨᱮᱜᱮ ᱱᱟᱦᱟᱜ ᱢᱮᱱᱟᱜᱼᱟ᱾ ᱵᱤᱴᱤ ᱛᱟᱞᱮ ᱠᱟᱹᱴᱤᱡ ᱪᱩᱞᱩᱝ ᱢᱚᱱᱮ ᱠᱚᱥᱴᱚ ᱜᱮᱭᱟᱭ, ᱵᱟᱲᱟᱭ ᱜᱮᱭᱟ ᱯᱮ, ᱞᱟᱦᱟ ᱠᱷᱚᱱ ᱯᱮ ᱧᱮᱞ ᱟᱠᱟᱫ ᱯᱮ ᱡᱮ ᱩᱱᱤ ᱫᱚ ᱟᱹᱭᱩᱵ ᱵᱮᱲᱟ ᱫᱚ ᱟᱲᱟᱜ ᱫᱚ ᱵᱟᱭ ᱫᱟᱲᱮᱭᱟᱜ ᱜᱮᱭᱟ᱾ ᱡᱮ ᱤᱧ ᱴᱷᱮᱱ ᱦᱮᱡ ᱟᱠᱟᱱᱟ, ᱚᱱᱟᱜᱮ ᱟᱹᱰᱤ ᱢᱟᱨᱟᱝ ᱠᱟᱛᱷᱟ, ᱵᱟᱠᱷᱟᱱ ᱩᱱᱤ ᱫᱚ ᱟᱡ ᱟᱭᱳ ᱜᱮ ᱯᱟᱸᱡᱟ ᱠᱟᱛᱷᱟ, ᱢᱟᱱᱮ ᱯᱟᱸᱡᱟᱭ ᱜᱮᱭᱟ ᱥᱚᱫᱟ ᱵᱮᱲᱟ᱾ ᱛᱚ ᱢᱚᱱᱮ ᱠᱚᱥᱴᱚ ᱜᱮᱭᱟ, ᱡᱮᱦᱮᱛᱩ ᱡᱟᱹᱯᱤᱫ ᱫᱤᱱᱴᱟ ᱡᱟᱠᱚ ᱵᱟᱭ ᱡᱟᱹᱯᱤᱫᱟ, ᱛᱚ ᱟᱨᱦᱚᱸ ᱢᱚᱱᱮ ᱠᱷᱟᱨᱟᱯ ᱜᱮᱛᱟᱭᱟ᱾ ᱟᱫᱚ ᱮᱠᱟᱛᱷᱟᱨᱮ ᱱᱤᱛᱚᱜ ᱫᱚ ᱵᱟᱵᱚᱱ ᱨᱚᱯᱚᱲᱟ ᱡᱟᱹᱥᱛᱤ, ᱵᱟᱠᱷᱟᱱ ᱩᱱᱤ ᱟᱨᱦᱚᱸ ᱢᱚᱱᱮ ᱠᱷᱟᱨᱟᱯᱚᱜ ᱛᱟᱭᱟ᱾ ᱜᱟᱹᱰᱤ ᱨᱮ ᱫᱮᱡ ᱯᱚᱨᱮ ᱮᱠᱟᱛᱷᱟᱨᱮ ᱨᱚᱯᱚᱲᱟ ᱵᱚᱱ᱾ ᱵᱟᱨᱵᱮᱞᱟ ᱠᱟᱱᱟ᱾ ᱱᱤᱛᱚᱜ ᱫᱚ ᱥᱟᱫᱤ ᱤᱡ ᱡᱚᱝ ᱥᱩᱨ ᱟᱠᱟᱫᱮᱭᱟ᱾ ᱤᱡ ᱡᱚᱝ ᱞᱮ ᱟᱹᱜᱩ ᱟᱠᱟᱫᱮᱭᱟ ᱚᱸᱰᱮ᱾ ᱥᱳᱪᱟᱱ ᱢᱮᱱᱟᱜᱼᱟ, ᱱᱚᱰᱮ ᱞᱮ ᱟᱹᱜᱩ ᱟᱠᱟᱫᱮᱭᱟ᱾ ᱟᱨ ᱱᱩᱭ ᱛᱟᱨᱟ ᱵᱤᱴᱤ ᱦᱚᱸᱭ ᱥᱩᱨ ᱟᱠᱟᱫᱮᱭᱟ᱾ ᱛᱟᱨᱟ ᱵᱤᱴᱤ ᱫᱚ ᱟᱹᱠᱤᱱ ᱥᱚᱲᱚ ᱜᱮ᱾ ᱟᱨ ᱦᱚᱸ ᱩᱱᱤ ᱦᱚᱸ᱾ ᱦᱟᱹᱱᱤ ᱢᱤᱫᱴᱟᱝ ᱫᱟᱫᱩ ᱛᱟᱞᱮ, ᱦᱟᱱᱛᱮ ᱨᱮ ᱫᱟᱫᱩ, ᱦᱟᱹᱱᱤ ᱫᱟᱫᱩ᱾ ᱦᱳᱭ, ᱫᱟᱫᱩ᱾ ᱫᱟᱫᱩ᱾ ᱛᱚ ᱱᱚᱜᱼᱚᱭ ᱱᱤᱛᱚᱜ ᱯᱷᱟᱭᱱᱟᱞᱤ ᱨᱩᱢ ᱛᱮ ᱥᱮᱴᱮᱨ ᱦᱩᱭ ᱠᱟᱱᱟᱞᱮ ᱡᱷᱚᱛᱚ ᱦᱚᱲ ᱛᱮ᱾ ᱟᱨ ᱦᱮᱡ ᱥᱟᱶ ᱛᱚᱨᱟ ᱜᱮ ᱵᱤᱴᱤ ᱧᱮᱞ ᱛᱟᱵᱚᱱ ᱯᱮ ᱪᱮᱫ ᱪᱤᱠᱟᱹᱭᱮᱫᱼᱟᱭ᱾ ᱫᱮ᱾ ᱯᱩᱨᱟᱹ ᱠᱷᱮᱞ ᱪᱷᱩᱴᱟᱹᱣ ᱠᱟᱱᱟᱭ᱾ ᱫᱮ᱾ ᱫᱮ, ᱨᱟᱲᱟᱢ ᱠᱟᱹᱱᱟᱹᱧ᱾ ᱢᱟᱢᱟ, ᱟᱨ ᱫᱟᱬᱟᱱ ᱵᱟᱵᱤᱱ ᱩᱰᱩᱠᱚᱜᱼᱟ? ᱫᱟᱬᱟᱱ ᱞᱮ ᱡᱤᱨᱟᱹᱣ ᱧᱚᱜ ᱞᱮᱜᱮ ᱛᱚ, ᱮᱱᱠᱷᱟᱱ ᱩᱰᱩᱠᱚᱜᱼᱟ ᱞᱮ᱾ ᱟᱹᱞᱤᱧ ᱞᱮ ᱩᱰᱩᱠᱚᱜᱼᱟ, ᱵᱟᱨ ᱦᱚᱲ ᱞᱮ ᱩᱰᱩᱠᱚᱜᱼᱟ᱾ ᱥᱩᱫᱷᱩ ᱫᱟᱬᱟᱱᱟᱞᱤᱧ, ᱛᱮᱦᱮᱧ ᱠᱷᱚᱱᱟᱜ ᱞᱤᱧ ᱫᱟᱬᱟᱱᱟ, ᱡᱟᱹᱯᱤᱫ ᱴᱟᱹᱯᱤᱫ ᱡᱷᱚᱛᱚ ᱵᱚᱱᱫᱚ᱾ ᱦᱳᱭ᱾ ᱟᱨ ᱵᱟᱹᱵᱩ ᱟᱢ? ᱡᱟᱹᱯᱤᱫᱟᱹᱧ᱾ ᱡᱟᱹᱯᱤᱫᱟᱹᱧ᱾ ᱟᱢ ᱫᱚ? ᱤᱧ ᱫᱚ 50-50 ᱨᱮ ᱢᱮᱱᱟᱧᱟ᱾ ᱟᱯᱮ ᱡᱩᱫᱤ ᱚᱰᱚᱠᱚᱜᱼᱟ ᱯᱮ, ᱛᱟᱦᱚᱞᱮ ᱫᱚ ᱚᱰᱚᱠᱚᱜ ᱤᱧ᱾ ᱟᱨ ᱵᱟᱝᱠᱷᱟᱱ ᱡᱟᱹᱯᱤᱫᱟᱢ, ᱦᱮᱸ᱾ ᱛᱟᱭ ᱛᱚ? ᱛᱚ ᱦᱳᱭ, ᱱᱤᱛᱚᱜ ᱠᱟᱹᱴᱤᱡ ᱯᱷᱨᱮᱥ ᱵᱟᱲᱟ ᱞᱮᱜᱮ ᱞᱮ, ᱯᱷᱨᱮᱥ ᱵᱟᱲᱟ ᱠᱟᱛᱮ ᱛᱟᱨᱯᱚᱨ ᱟᱵᱟᱨ ᱦᱮᱡ ᱦᱩᱭᱩᱜᱼᱟ ᱱᱟᱜ᱾ ᱟᱨ ᱛᱮᱦᱮᱧᱟᱜ ᱯᱞᱟᱱ ᱦᱩᱭᱩᱜ ᱠᱟᱱᱟ ᱠᱟᱹᱴᱤᱡ ᱪᱩᱞᱩᱝ ᱠᱳᱱᱟᱨᱠ ᱥᱮᱫ ᱫᱟᱬᱟᱱ᱾ ᱟᱨ ᱵᱤᱪ ᱨᱮ ᱛᱩᱯᱩ ᱛᱮᱦᱮᱧ ᱫᱚ ᱵᱟᱝᱟ, ᱵᱤᱪ ᱨᱮ ᱛᱩᱯᱩ ᱫᱚ ᱜᱟᱯᱟ ᱵᱟᱝᱠᱷᱟᱱ ᱢᱮᱭᱟᱝ ᱛᱮ᱾ ᱟᱨ ᱵᱟᱨ ᱫᱤᱱ ᱨᱮᱱᱟᱜ ᱯᱞᱟᱱ ᱠᱟᱛᱮ ᱦᱮᱡ ᱞᱮᱱᱟᱞᱮ, ᱢᱮᱱᱠᱷᱟᱱ ᱤᱧ ᱵᱷᱟᱭ ᱟᱨᱚ ᱢᱤᱫ ᱫᱤᱱ ᱨᱮ ᱮᱠᱥᱴᱮᱱᱥᱚᱱ ᱠᱚᱨᱟᱣ ᱟᱠᱟᱫ᱾ ᱱᱩᱭ ᱜᱮ ᱥᱯᱚᱱᱥᱚᱨ ᱮᱫ ᱟᱭ, ᱞᱟᱹᱭ ᱟᱭ ᱠᱤ ᱟᱨ ᱢᱤᱫ ᱫᱤᱱ ᱤᱧᱟᱹᱜ ᱛᱚᱨᱚᱯ ᱠᱷᱚᱱ᱾ ᱛᱚ ᱴᱷᱤᱠ ᱜᱮᱭᱟ᱾ ᱥᱮᱛᱟᱭ ᱫᱚ᱾ ᱫᱟᱬᱟᱱ ᱦᱚᱲ᱾ ᱟᱨ ᱱᱩᱭ ᱫᱚ ᱦᱩᱭᱩᱜ ᱠᱟᱱᱟ ᱴᱩᱨ ᱜᱟᱭᱤᱰ᱾ ᱠᱷᱟᱹᱞᱤ ᱴᱩᱨ ᱫᱮᱠᱷᱟᱣ ᱦᱚᱪᱚ ᱯᱮᱭᱟᱭ᱾ ᱴᱷᱤᱠ ᱜᱮᱭᱟ? ᱟᱨ ᱱᱩᱭ ᱫᱚ, ᱟᱢ ᱫᱚ ᱪᱮᱫ ᱠᱟᱱᱟᱢ? ᱠᱚᱯᱟᱢ ᱯᱮ ᱦᱟᱺᱰᱤ᱾ ᱡᱟᱹᱯᱤᱫ ᱦᱚᱸ ᱵᱟᱝ ᱦᱤᱡᱩᱜ ᱠᱟᱱ ᱛᱟᱭᱟ, ᱡᱟᱹᱯᱤᱫ ᱦᱚᱸ ᱵᱟᱝ ᱦᱤᱡᱩᱜ ᱠᱟᱱ ᱛᱟᱭᱟ᱾ ᱴᱨᱮᱱ ᱨᱮ ᱡᱟ ᱡᱟᱹᱯᱤᱫ ᱟᱠᱟᱫ ᱤᱱᱟᱹᱜ ᱜᱮ᱾ ᱫᱮ, ᱱᱮ, ᱱᱮ, ᱤᱧᱟᱹᱜ ᱪᱚᱥᱢᱟ᱾ ᱢᱟᱱᱮ ᱯᱟᱜᱚᱞᱟᱜ ᱠᱟᱱᱟᱭ, ᱛᱟᱦᱚᱸ ᱩᱱᱤ ᱡᱟᱹᱯᱤᱫ ᱟᱠᱟᱫ᱾ ᱞᱟᱜᱟ ᱠᱮᱫ ᱞᱮᱭᱟ ᱠᱚ᱾ ᱞᱟᱜᱟ ᱠᱮᱫ ᱵᱚᱱᱟ ᱠᱚ ᱵᱟᱝ ᱥᱮ? ᱱᱩᱠᱩ VIP ᱦᱚᱲ᱾ ᱱᱤᱛᱚᱜ ᱪᱮᱫ ᱦᱚᱸ ᱵᱟᱝ ᱞᱟᱹᱭ ᱟᱯᱮ ᱠᱟᱹᱱᱟᱹᱧ, ᱪᱚᱞᱚ ᱧᱮᱞ ᱛᱟᱵᱚᱱ ᱯᱮ ᱵᱷᱤᱰᱤᱭᱳ ᱨᱮ ᱯᱩᱨᱟᱹ ᱠᱚᱱᱴᱤᱱᱤᱭᱩ, ᱵᱩᱡᱷᱟᱹᱣ ᱧᱟᱢᱟ ᱯᱮ ᱱᱟ ᱪᱮᱫ ᱦᱩᱭᱱᱟ᱾ ᱢᱟᱹᱭ, ᱱᱤᱛᱚᱜ ᱫᱚ? ᱦᱮᱸ᱾ ᱴᱷᱤᱠ ᱜᱮᱭᱟ? ᱫᱩ, ᱚᱪᱚᱜ ᱢᱮ᱾ और एक बार, और एक बार सुनाई नहीं दिया। ᱪᱮᱫ ᱦᱩᱭᱱᱟ? ᱢᱟᱢᱟ, ᱱᱤᱛᱚᱜ ᱫᱚ ᱠᱩᱥᱤᱭᱮᱱᱟᱢ? ᱫᱮᱠᱷᱤ, ᱫᱮᱠᱷᱤ᱾ ᱱᱤᱛᱚᱜ ᱵᱮᱥ ᱵᱩᱡᱷᱟᱹᱜ ᱠᱟᱱᱟ? ᱚ, ᱵᱟᱵᱟ ᱧᱮᱞ ᱠᱮᱫ, ᱩᱱᱤ ᱛᱤᱱᱟᱹᱜ ᱨᱟᱹᱥᱠᱟᱹᱜ ᱠᱟᱱᱟ᱾ ᱦᱟᱸᱰᱮᱱᱟᱜ ᱨᱩᱯ ᱟᱨ ᱱᱚᱰᱮᱱᱟᱜ ᱨᱩᱯ᱾ ᱚᱱᱟ ᱛᱮᱜᱮ ᱠᱚ ᱞᱟᱹᱭᱟᱠᱚ᱾ ᱦᱮᱸ᱾ ᱦᱮᱸ, ᱪᱮᱫ ᱞᱟᱹᱜᱤᱫ? ᱦᱟᱸᱰᱮ ᱫᱚ ᱨᱟᱹᱯᱩᱫ ᱨᱟᱹᱯᱩᱫ ᱛᱟᱦᱮᱸ ᱠᱟᱱᱟ ᱛᱚ, ᱡᱚᱛᱚ ᱢᱩᱰ ᱠᱷᱟᱨᱟᱯ ᱜᱮ ᱛᱟᱦᱮᱸ ᱠᱟᱱᱟ᱾ ᱱᱤᱛᱚᱜ ᱫᱚ ᱠᱟᱹᱱᱟᱹᱧ ᱛᱟᱨᱟ ᱵᱤᱴᱤ ᱠᱚᱭᱚᱜ ᱯᱮ ᱪᱮᱫ ᱞᱮᱠᱟᱭ ᱨᱟᱹᱥᱠᱟᱹᱜ ᱠᱟᱱᱟᱭ᱾ ᱦᱮᱸ ᱥᱮ? ᱱᱚᱣᱟ ᱨᱩᱢ ᱠᱷᱚᱱ ᱟᱞᱚᱯᱮ ᱩᱰᱩᱠᱚᱜᱼᱟ᱾ ᱩᱱᱟᱹᱜ ᱫᱟᱢ ᱛᱮ ᱦᱟᱛᱟᱣ ᱠᱟᱜ ᱯᱮ, ᱱᱚᱣᱟ ᱨᱩᱢ ᱠᱷᱚᱱ ᱟᱞᱚᱯᱮ ᱩᱰᱩᱠᱚᱜᱼᱟ᱾ ᱟᱢ ᱟᱞᱚᱢ ᱩᱰᱩᱠᱚᱜᱼᱟ, ᱦᱳᱭ? ᱦᱳᱭ᱾ ᱟᱭᱩ, ᱧᱮᱞ ᱥᱮ? ᱨᱟᱹᱥᱠᱟᱹ ᱧᱮᱞ ᱛᱟᱭ ᱢᱮ᱾ ᱢᱟᱱᱮ ᱩᱱᱤ ᱦᱚᱸ ᱚᱸᱰᱮ ᱯᱩᱨᱟᱹ ᱢᱚᱱ ᱢᱚᱨᱟ ᱯᱩᱨᱟᱹ ᱜᱚᱥᱚ ᱠᱟᱛᱮ ᱛᱟᱦᱮᱸ ᱞᱮᱱᱟ, ᱦᱮᱸ? ᱱᱤᱛᱚᱜ ᱫᱟᱬᱟᱱ ᱦᱮᱡ ᱟᱠᱟᱱ ᱞᱮᱠᱟ ᱵᱩᱡᱷᱟᱹᱜ ᱠᱟᱱᱟ, ᱦᱳᱴᱮᱞ ᱨᱮ ᱢᱮᱱᱟᱜ ᱞᱮᱠᱟ ᱵᱟᱝ? ᱦᱮᱸ, ᱱᱤᱛᱚᱜ ᱵᱮᱥ ᱵᱩᱡᱷᱟᱹᱜ ᱠᱟᱱᱟ ᱛᱚ? ᱱᱤᱛᱚᱜ ᱢᱟᱹᱭᱟ ᱞᱟᱸᱫᱟ ᱧᱮᱞ ᱛᱟᱭ ᱢᱮ ᱱᱤᱛᱚᱜ᱾ ᱨᱟᱡᱚᱠᱤᱭᱚ, ᱨᱟᱡᱚᱠᱤᱭᱚ᱾ ᱟᱨ ᱠᱤᱪᱷᱩ ᱜᱷᱟᱹᱲᱤᱡ ᱞᱟᱦᱟ ᱫᱷᱟᱹᱵᱤᱡ ᱫᱚ ᱯᱩᱨᱟᱹ ᱢᱚᱱᱮ ᱜᱚᱥᱚ᱾ ᱚᱱᱠᱟ ᱯᱚᱠᱮᱴ ᱠᱷᱚᱱ ᱡᱚᱠᱷᱚᱱ ᱪᱟᱞᱟᱜᱼᱟ, ᱚᱠᱚᱭ ᱮᱢᱚᱜᱼᱟᱭ ᱩᱱᱤᱭᱟᱜ ᱢᱚᱱᱮ ᱜᱚᱥᱚᱜᱼᱟ ᱱᱟᱛᱮ᱾ ᱢᱟᱹᱭ ᱮᱢ ᱦᱚᱪᱚᱭᱟ ᱵᱚᱱ ᱟᱞᱮ᱾ ᱦᱟᱱᱛᱮ ᱢᱟᱢᱟ ᱯᱷᱳᱱᱮᱭᱟ ᱵᱚᱱ᱾ ᱦᱟᱹᱱᱤ, ᱦᱟᱹᱱᱤ, ᱦᱟᱹᱱᱤ᱾ ᱪᱮᱠᱟ ᱠᱷᱮᱞᱮᱜᱼᱟᱭ ᱧᱮᱞ ᱢᱮᱥᱮ᱾ ᱟᱨ ᱱᱚᱣᱟ ᱥᱟᱭᱤᱰ ᱨᱮ ᱵᱟ ᱟᱨ ᱵᱟᱯᱤᱭᱟᱜ ᱨᱩᱢ ᱧᱮᱞ ᱛᱟᱵᱚᱱ ᱯᱮ᱾ ᱳ ᱣᱟᱣ, ᱛᱤᱱᱟᱹᱜ ᱪᱚᱨᱚᱠ ᱧᱮᱞᱚᱜ ᱠᱟᱱᱟ ᱱᱚᱣᱟ ᱥᱟᱭᱤᱰ ᱨᱮᱱᱟᱜ ᱰᱤᱡᱟᱭᱤᱱ ᱠᱚ, ᱟᱹᱰᱤ ᱪᱚᱨᱚᱠ᱾ ᱢᱟᱨᱮ ᱚᱠᱟ ᱨᱩᱢ ᱨᱮ ᱥᱮᱱ ᱞᱮᱱ ᱛᱟᱦᱮᱸ ᱞᱮᱱᱟ, ᱚᱱᱟ ᱫᱚ ᱯᱩᱨᱟᱹ ᱫᱷᱟᱫᱨᱟ ᱵᱟᱞᱟ ᱛᱟᱦᱮᱸ ᱞᱮᱱᱟ ᱠᱟᱹᱴᱤᱡ ᱪᱩᱞᱩᱝ᱾ ᱟᱨ ᱚᱸᱰᱮᱱᱟᱜ ᱫᱷᱟᱫᱨᱟ ᱵᱟᱞᱟ ᱡᱮᱢᱚᱱ ᱛᱟᱦᱮᱸ ᱞᱮᱱᱟ, ᱚᱸᱰᱮᱱᱟᱜ ᱜᱚᱱᱚᱝ ᱦᱚᱸ ᱚᱱᱠᱟ ᱜᱮ ᱛᱟᱦᱮᱸ ᱞᱮᱱᱟ᱾ ᱚᱸᱰᱮᱱᱟᱜ ᱜᱚᱱᱚᱝ ᱛᱟᱦᱮᱸ ᱞᱮᱱᱟ 700 ᱴᱟᱠᱟ ᱯᱟᱨ ᱨᱩᱢ, ᱟᱨ ᱱᱚᱸᱰᱮ ᱫᱚ 1500 ᱴᱟᱠᱟ ᱯᱟᱨ ᱨᱩᱢ᱾ 1500 ᱴᱟᱠᱟ ᱠᱷᱚᱱᱟᱜ ᱰᱷᱮᱨ ᱦᱚᱸ ᱦᱩᱭ ᱫᱟᱲᱮᱭᱟᱜᱼᱟ ᱥᱮ ᱠᱚᱢ, ᱚᱱᱟ ᱵᱟᱹᱞᱤᱧ ᱞᱟᱹᱭ ᱫᱟᱲᱮᱭᱟᱜ ᱠᱟᱱᱟ ᱞᱤᱧ᱾ ᱛᱚ ᱱᱚᱜᱼᱚᱭ ᱱᱤᱛᱚᱜ ᱠᱩᱥᱤ ᱜᱮ ᱵᱩᱡᱷᱟᱹᱣ ᱠᱮᱫᱟᱢ? ᱦᱮᱸ᱾ ᱱᱤᱛᱚᱜ ᱫᱟᱬᱟᱱ ᱞᱮᱠᱟ ᱵᱩᱡᱷᱟᱹᱣ ᱵᱟᱝ, ᱤᱧ ᱫᱚ ᱠᱩᱥᱤᱭᱟᱜ ᱠᱟᱱ ᱜᱮ ᱛᱟᱦᱮᱸᱫ, ᱵᱟᱹᱵᱩ ᱵᱟᱭ ᱠᱩᱥᱤᱭᱟᱜ ᱠᱟᱱ ᱛᱟᱦᱮᱸᱫ᱾ ᱩᱱᱤ ᱞᱮ ᱫᱟᱬᱟᱱ ᱦᱮᱡ ᱠᱟᱱᱟ ᱵᱚᱱ, ᱠᱟᱹᱴᱤᱡ ᱪᱩᱞᱩᱝ ᱯᱷᱳᱴᱳ ᱠᱚ ᱵᱷᱤᱰᱤᱭᱳ ᱩᱴᱷᱟᱹᱭᱟᱵᱚᱱ᱾ ᱚᱲᱟᱜ ᱨᱮᱢᱟ ᱚᱱᱠᱟ ᱫᱷᱟᱫᱨᱟ ᱚᱲᱟᱜ ᱨᱮᱜᱮ ᱛᱟᱦᱮᱱ ᱜᱮᱭᱟ ᱵᱚᱱ᱾ ᱦᱮᱸ᱾ 2 ᱫᱤᱱ ᱞᱟᱹᱜᱤᱫ ᱫᱟᱬᱟᱱ ᱦᱮᱡ ᱠᱟᱱᱟ ᱵᱚᱱ, ᱠᱟᱹᱴᱤᱡ ᱚᱱᱠᱟ ᱜᱮ ᱯᱷᱤᱞ ᱫᱚᱨᱠᱟᱨ ᱥᱮ᱾ ᱛᱚ ᱢᱮᱛᱟ ᱠᱮᱫᱮᱭᱟᱞᱮ, "ᱛᱟᱦᱞᱮ ᱵᱟᱡᱮᱴ ᱟᱢ ᱮᱢᱚᱜ ᱢᱮ᱾" ᱩᱱᱤ ᱞᱟᱹᱭ ᱠᱮᱫᱟ, "ᱦᱮᱸ, ᱤᱧ ᱥᱯᱚᱱᱥᱚᱨ ᱤᱧ ᱚᱱᱟ ᱠᱷᱟᱹᱛᱤᱨ ᱛᱮ᱾" ᱟᱨ ᱥᱟᱶᱛᱮ ᱟᱴᱟᱪ ᱵᱟᱛᱷᱨᱩᱢ ᱦᱚᱸ ᱢᱮᱱᱟᱜᱼᱟ᱾ ᱱᱚᱜᱼᱚᱭ ᱵᱟᱛᱷᱨᱩᱢ ᱦᱚᱸ ᱯᱩᱨᱟᱹ ᱴᱷᱤᱠ ᱴᱷᱟᱠ ᱜᱮ ᱢᱮᱱᱟᱜᱼᱟ, ᱧᱮᱞ ᱛᱟᱵᱚᱱ ᱯᱮ᱾ ᱟᱨ ᱴᱤᱵᱷᱤ ᱠᱚ ᱢᱮᱱᱟᱜᱼᱟ, ᱴᱤᱵᱷᱤ ᱦᱚᱸ ᱢᱮᱱᱟᱜ ᱜᱮᱭᱟ᱾ ᱱᱩᱠᱩ ᱥᱟᱱᱛᱟᱲ ᱛᱤᱥ ᱦᱚᱸ ᱵᱟᱦᱨᱮ ᱵᱟᱝ ᱪᱟᱞᱟᱣ ᱞᱮᱠᱷᱟᱱ ᱡᱟ ᱦᱩᱭᱩᱜᱼᱟ ᱟᱨᱠᱤ᱾ ᱪᱮᱞᱮ? ᱱᱤᱛᱚᱜ ᱵᱮᱥ ᱵᱩᱡᱷᱟᱹᱣ ᱠᱮᱫᱟᱢ? ᱛᱚᱵᱮ ᱱᱚᱣᱟ ᱦᱩᱭᱩᱜ ᱠᱟᱱᱟ ᱨᱩᱢ᱾ ᱱᱚᱣᱟ ᱚᱱᱠᱟ ᱱᱚᱝᱠᱟ ᱪᱟᱞᱟᱜ᱾ ᱪᱚ, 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 ᱪᱚ᱾ ᱢᱟᱢᱟ? ᱢᱟ᱾ ᱱᱩᱭ ᱦᱚᱸ ᱟᱹᱰᱤ ᱨᱟᱹᱥᱠᱟᱹ ᱨᱮ ᱢᱮᱱᱟᱭᱟ ᱡᱮᱱᱚ᱾ ᱱᱤᱛᱚᱜ ᱱᱮ ᱩᱱᱟᱹᱜ ᱪᱚᱨᱚᱠ ᱵᱮᱰ ᱨᱮ ᱱᱚᱰᱮ ᱠᱷᱚᱱ ᱮᱠᱫᱚᱢ ᱟᱞᱚᱢ ᱩᱰᱩᱠᱟ, ᱱᱚᱣᱟ ᱨᱩᱢ ᱠᱷᱚᱱ ᱜᱮ ᱟᱞᱚᱢ ᱩᱰᱩᱠᱟ᱾ ᱳ, ᱱᱚᱣᱟ ᱫᱚ ᱮᱥᱤ ᱵᱟᱞᱟ ᱠᱟᱱᱟ᱾ না, না, নন এসি। নন এসি? নন এসি। ᱟᱪᱪᱷᱟ᱾ ᱴᱷᱟᱱᱰᱟ 1800, 1800 ᱥᱮ ᱪᱮᱫ? ᱟᱨ ᱱᱚᱣᱟ ᱫᱚ ᱜᱚᱱᱚᱝ? 1500᱾ ᱯᱮᱢᱮᱱᱴ ᱦᱩᱭ ᱠᱮᱜᱼᱟᱭ ᱱᱩᱭ? ᱵᱟᱹᱵᱩ ᱯᱮᱢᱮᱱᱴ ᱦᱩᱭ ᱠᱮᱜᱼᱟᱭ? ᱛᱤᱱᱟᱹᱜ ᱫᱤᱱ ᱨᱮ? ᱯᱩᱨᱟᱹ 3 ᱫᱤᱱ ᱯᱮᱢᱮᱱᱴ ᱦᱩᱭ ᱠᱮᱜᱼᱟ? ᱚ᱾ ᱯᱮᱢᱮᱱᱴ ᱦᱚᱸ ᱦᱩᱭ ᱠᱮᱜᱼᱟᱭ᱾ ᱧᱮᱞᱮᱟᱢ ᱛᱚ ᱥᱟᱸᱜᱮ ᱥᱟᱝ᱾ ᱱᱩᱭ ᱧᱮᱞ ᱛᱟᱵᱚᱱ ᱯᱮ᱾ ᱱᱩᱭ ᱦᱩᱭᱩᱜ ᱠᱟᱱᱟᱭ ᱯᱩᱨᱟᱹ ᱢᱟᱞᱫᱟ ᱯᱟᱨᱴᱤ᱾ না? ᱟᱹᱰᱤ ᱜᱟᱱ ᱢᱟᱞᱫᱟ ᱢᱮᱱᱟᱜᱼᱟ᱾ ওয়াইফাই পাসওয়ার্ড টেবিলে লেখা আছে, ঠিক আছে? ᱟᱪᱪᱷᱟ, ᱟᱪᱪᱷᱟ, ᱴᱷᱤᱠ ᱜᱮᱭᱟ᱾ ᱢᱟᱱᱮ ᱵᱮᱥ ᱞᱮᱠᱟ ᱦᱳᱢ ᱴᱩᱨ ᱮᱢᱚᱜ ᱠᱟᱱᱟᱞᱤᱧ ᱱᱟᱦᱟᱜ᱾ ᱮᱠᱫᱚᱢ᱾ ᱦᱳᱭ᱾ ᱴᱮᱱ ᱴᱮᱱᱟ, ᱦᱮᱡ ᱥᱟᱶ ᱛᱟᱨᱟ ᱜᱮ ᱧᱮᱞ ᱛᱟᱵᱚᱱ ᱯᱮ ᱚᱲᱟᱜ ᱨᱮᱱᱟᱜ ᱚᱵᱚᱥᱛᱟ᱾ ᱢᱟᱱᱮ ᱡᱮᱢᱚᱱ ᱛᱮᱢᱚᱱ ᱠᱟᱛᱮ ᱢᱟ ᱦᱮᱡ ᱮᱱᱟᱞᱮ, ᱚᱱᱟ ᱠᱷᱟᱹᱛᱤᱨ ᱛᱮ ᱜᱩᱪᱷᱟᱹᱣ ᱵᱟᱞᱮ ᱜᱩᱪᱷᱟᱹᱣ ᱟᱠᱟᱫ ᱞᱮ᱾ ᱛᱚ ᱵᱚᱞᱚ ᱥᱟᱶ ᱛᱟᱨᱟ ᱜᱮ ᱟᱹᱰᱤ ᱪᱚᱨᱚᱠ ᱢᱤᱫᱴᱟᱝ ᱵᱮᱰ ᱠᱚ ᱫᱚᱦᱚ ᱟᱠᱟᱫ ᱠᱚ᱾ ᱦᱳᱭ᱾ ᱦᱮᱸ? ᱢᱟᱢᱟ? ᱵᱟᱨ ᱫᱷᱟᱨᱮ ᱵᱟᱨᱭᱟ ᱢᱤᱨᱚᱨ, ᱥᱟᱶᱛᱮ ᱢᱤᱫᱴᱟᱝ ᱵᱮᱰ ᱟᱨ ᱴᱤᱵᱷᱤ ᱟᱴᱟᱪ ᱦᱚᱸ ᱢᱮᱱᱟᱜᱼᱟ, ᱥᱟᱶᱛᱮ ᱣᱟᱴᱟᱨ ᱦᱤᱴᱟᱨ ᱦᱚᱸ ᱢᱮᱱᱟᱜᱼᱟ᱾ ᱟᱨ ᱚᱱᱟ ᱫᱚ ᱠᱚᱢᱯᱞᱤᱢᱮᱱᱴᱟᱨᱤ ᱚᱞᱨᱮᱰᱤ ᱮᱢ ᱦᱩᱭ ᱟᱠᱟᱫ ᱠᱚ, ᱱᱚᱣᱟ ᱠᱚ ᱧᱮᱞ ᱫᱟᱲᱮᱭᱟᱜᱼᱟ ᱯᱮ᱾ ᱢᱟᱱᱮ ᱵᱟᱨᱭᱟ ᱜᱚᱱᱚᱝ ᱵᱷᱤᱛᱨᱤ ᱨᱮ ᱪᱮᱫ ᱪᱮᱫ ᱯᱷᱚᱨᱚᱠ ᱚᱱᱟ ᱜᱮ ᱫᱮᱠᱷᱟᱣ ᱟᱯᱮ ᱠᱟᱱᱟ᱾ ᱦᱟᱱᱟ ᱢᱟ ᱦᱳᱢ ᱴᱩᱨ ᱵᱟᱞᱮ ᱠᱚᱨᱟᱣ ᱟᱠᱟᱫ ᱞᱮ᱾ ᱟᱨ ᱵᱟᱛᱷᱨᱩᱢ ᱦᱚᱸ ᱢᱮᱱᱟᱜᱼᱟ ᱚᱸᱰᱮ᱾ ᱦᱳᱭ᱾ ᱢᱟ ᱫᱚ ᱧᱮᱞᱮ ᱡᱮ ᱵᱟᱛᱷᱨᱩᱢ ᱫᱚ ᱪᱮᱫᱠᱟ᱾ ᱱᱚᱣᱟ ᱵᱟᱛᱷᱨᱩᱢ ᱟᱨ ᱱᱚᱣᱟ ᱫᱚ ᱣᱟᱨᱰᱨᱚᱵ᱾ ᱣᱟᱨᱰᱨᱚᱵ ᱦᱚᱸ ᱢᱮᱱᱟᱜᱼᱟ, ᱟᱹᱰᱤ ᱥᱯᱮᱥ ᱫᱚ ᱢᱮᱱᱟᱜ ᱜᱮᱭᱟ᱾ ᱦᱳᱭ, ᱛᱚ ᱡᱤᱱᱤᱥ ᱯᱤᱱᱤᱥ ᱫᱚᱦᱚ ᱞᱟᱹᱜᱤᱫ ᱪᱮᱫ ᱦᱚᱸ ᱚᱥᱩᱵᱤᱫᱷᱟ ᱵᱟᱹᱪᱩᱜ᱾ ᱦᱳᱭ᱾ ᱟᱨ ᱡᱮᱦᱮᱛᱩ ᱦᱟᱸᱰᱮ ᱛᱟᱦᱮᱱ ᱠᱷᱟᱱ ᱞᱮ, ᱦᱟᱱᱟ ᱨᱩᱢ ᱨᱮ ᱡᱮᱦᱮᱛᱩ ᱵᱟᱝ ᱛᱟᱦᱮᱸ ᱞᱮᱱᱟ, ᱛᱚ ᱡᱟᱦᱟᱸ ᱢᱮᱱᱛᱮ ᱜᱮ ᱛᱩᱞ ᱠᱟᱛᱮ ᱟᱹᱜᱩ ᱠᱮᱜᱼᱟ ᱞᱮ ᱱᱤᱛᱚᱜ᱾ ᱛᱚ ᱱᱚᱣᱟ ᱠᱚ ᱡᱚᱛᱚ ᱠᱟᱹᱴᱤᱡ ᱥᱚᱡᱟ ᱠᱟᱛᱮ ᱫᱚᱦᱚ ᱦᱩᱭᱩᱜᱼᱟ ᱱᱟᱦᱟᱜ᱾ ᱦᱳᱭ᱾ ᱢᱟᱱᱮ ᱟᱞᱮ ᱧᱮᱞ ᱠᱮᱜᱼᱟ ᱞᱮ ᱨᱩᱢ ᱚᱸᱰᱮ ᱪᱮᱫ, ᱵᱩᱡᱷᱟᱹᱣ ᱫᱟᱲᱮᱭᱟᱜ ᱠᱟᱱᱟ ᱯᱮ, ᱜᱚᱱᱚᱝ ᱦᱤᱥᱟᱹᱵ ᱛᱮ ᱚᱱᱟ 700, ᱱᱚᱣᱟ 1500᱾ ᱛᱚ ᱰᱚᱵᱚᱞ, ᱰᱚᱵᱚᱞ ᱠᱷᱚᱱᱟᱜ ᱱᱚᱣᱟ ᱫᱚ ᱱᱟᱣᱟ ᱜᱮ ᱦᱩᱭ ᱟᱠᱟᱱᱟ᱾ ᱦᱳᱭ, ᱱᱟᱣᱟ ᱜᱮ ᱵᱮᱱᱟᱣ ᱟᱠᱟᱱᱟ᱾ ᱵᱟᱠᱷᱟᱱ ᱱᱚᱣᱟ 1500 ᱫᱚ ᱵᱟᱝ ᱧᱟᱢᱚᱜᱼᱟ᱾ ᱦᱳᱭ, ᱚᱱᱟ ᱜᱮ ᱠᱟᱛᱷᱟ᱾ ᱛᱚ ᱦᱳᱭ, ᱴᱷᱤᱠ ᱜᱮᱭᱟ, ᱧᱮᱞ ᱠᱮᱜᱼᱟ ᱯᱮ᱾ ᱥᱯᱚᱱᱥᱚᱨ ᱫᱚ ᱱᱩᱭ᱾ ᱚᱞᱨᱮᱰᱤ ᱯᱮ ᱵᱮᱥ ᱞᱮᱠᱟ ᱧᱮᱞ ᱠᱟᱭ ᱯᱮ᱾ ᱩᱱᱤ ᱞᱟᱹᱭᱮᱜᱼᱟ, ᱟᱭᱱᱚᱢ ᱵᱤᱴᱤ ᱟᱹᱜᱩ ᱠᱟᱫᱮᱭᱟᱞᱮ, ᱟᱨ ᱵᱮᱥ ᱨᱩᱢ ᱨᱮ ᱵᱟᱝᱠᱷᱟᱱ ᱵᱮᱥ ᱧᱮᱞᱚᱜᱼᱟ ᱠᱤ? ᱟᱨ ᱱᱩᱭ ᱧᱮᱞ ᱫᱟ ᱩᱱᱤ ᱛᱤᱱᱟᱹᱜ ᱨᱟᱹᱥᱠᱟᱹ ᱜᱚᱫ ᱮᱱᱟ, ᱨᱟᱹᱥᱠᱟᱹ ᱜᱚᱫ ᱮᱱᱟ ᱱᱟ? ᱛᱚ ᱴᱷᱤᱠ ᱜᱮᱭᱟ, ᱟᱞᱮ ᱠᱟᱹᱴᱤᱡ ᱪᱩᱞᱩᱝ ᱨᱤᱯᱷᱨᱮᱥ ᱵᱟᱲᱟ ᱞᱮᱜᱮ ᱞᱮ, ᱨᱮᱰᱤ ᱵᱟᱲᱟ ᱞᱮᱜᱮ ᱞᱮ, ᱛᱟᱨᱯᱚᱨ ᱟᱨᱚ ᱫᱟᱬᱟᱱ ᱨᱮᱱᱟᱜ ᱯᱨᱳᱜᱨᱟᱢ ᱠᱚ ᱢᱮᱱᱟᱜᱼᱟ᱾ ᱟᱨ ᱦᱟᱸᱜ ᱧᱮᱞ ᱫᱟᱲᱮᱭᱟᱜ ᱠᱟᱱᱟ ᱯᱮ, ᱮᱠᱷᱚᱱᱳ ᱯᱚᱨᱡᱚᱱᱛᱚ ᱯᱷᱨᱮᱥ ᱜᱮ ᱟᱹᱣᱨᱤ ᱯᱷᱨᱮᱥᱚᱜ ᱟᱞᱮ, ᱯᱩᱨᱟᱹ ᱢᱟᱱᱮ ᱴᱨᱮᱱ ᱠᱷᱚᱱ ᱦᱮᱡ ᱠᱟᱛᱮ ᱚᱱᱠᱟ ᱜᱮ ᱢᱮᱱᱟᱜ ᱞᱮᱭᱟ ᱦᱟᱸᱜ᱾ ᱴᱷᱤᱠ ᱜᱮᱭᱟ, ᱪᱚᱞᱚ᱾ ᱟᱨ ᱤᱧᱟᱹᱜ ᱜᱮᱴᱟᱯ ᱧᱮᱞ ᱠᱟᱛᱮ ᱜᱮ ᱵᱩᱡᱷᱟᱹᱣ ᱫᱟᱲᱮᱭᱟᱜ ᱠᱟᱱᱟ ᱯᱮ, ᱱᱚᱣᱟ ᱨᱩᱢ ᱥᱟᱞᱟᱜ ᱫᱚ ᱤᱧ ᱵᱟᱝ ᱢᱟᱱᱟᱱᱚᱜ ᱠᱟᱹᱱᱟᱹᱧ, ᱦᱟᱱᱟ ᱨᱩᱢ ᱥᱟᱞᱟᱜ ᱫᱚ ᱤᱧ ᱢᱟᱱᱟᱱᱚᱜ ᱠᱟᱱ ᱛᱟᱦᱮᱱᱟ᱾ ᱱᱚᱣᱟ ᱨᱩᱢ ᱞᱟᱹᱜᱤᱫ ᱦᱩᱭᱩᱜ ᱠᱟᱱᱟ ᱱᱚᱝᱠᱟ ᱜᱮᱴᱟᱯ ᱛᱟᱦᱮᱸ ᱫᱚᱨᱠᱟᱨ᱾ ᱦᱮᱸ? ᱴᱷᱤᱠ ᱫᱚ? ᱱᱩᱭ ᱢᱟᱱᱟᱱᱚᱜ ᱠᱟᱱᱟᱭ ᱥᱮ ᱱᱚᱣᱟ ᱨᱩᱢ ᱞᱟᱹᱜᱤᱫ? ᱥᱟᱶᱛᱮ ᱥᱟᱭᱤᱰ ᱨᱮ ᱢᱤᱫᱴᱤᱡ ᱵᱮᱰ ᱯᱷᱟᱸᱠᱟ ᱜᱮᱭᱟ ᱱᱟᱜ, ᱡᱟᱢᱟᱭ ᱢᱤᱫᱴᱤᱡ ᱯᱟᱸᱡᱟ ᱦᱩᱭᱩᱜᱼᱟ᱾ ᱟᱹᱰᱤ ᱞᱚᱜᱚᱱ ᱜᱮ, ᱞᱚᱜᱚᱱ ᱜᱮ ᱦᱩᱭᱩᱜᱼᱟ ᱱᱟᱜ᱾ ᱛᱟᱦᱞᱮ ᱢᱟᱱᱟᱱᱚᱜᱼᱟ ᱠᱤᱱ᱾ ᱵᱟ? ᱥᱮ ᱰᱮᱨᱤ ᱜᱮᱭᱟ? ᱮ, ᱩᱱᱤ ᱦᱚᱸ ᱞᱟᱹᱭ, ᱮᱭ, ᱩᱱᱤ ᱢᱟ ᱵᱚᱦᱚᱜ ᱰᱚᱵᱚᱜ ᱠᱮᱫ ᱫᱚᱭ᱾ ᱮᱭ, ᱮᱭ᱾ ᱦᱮᱸ᱾ ᱵᱚᱦᱚᱜ ᱢᱟ ᱰᱚᱵᱚᱜ ᱦᱩᱭ ᱠᱮᱜᱼᱟᱭ᱾ ᱦᱳᱭ ᱛᱚ, ᱩᱱᱤ ᱨᱮᱰᱤ ᱜᱮᱭᱟᱭ᱾ ᱩᱱᱤ ᱵᱟᱠᱚ ᱯᱟᱱᱛᱮᱭᱟ ᱠᱚ, ᱤᱧ ᱯᱟᱱᱛᱮᱭᱟ ᱠᱚ᱾ ᱱᱟ ᱵᱟᱵᱟ᱾ ᱛᱚ ᱱᱚᱣᱟ ᱜᱮ ᱛᱟᱦᱮᱸ ᱞᱮᱱᱟ ᱢᱤᱫᱴᱤᱡ ᱦᱩᱰᱤᱧ ᱥᱟ ᱦᱳᱢ ᱴᱩᱨ, ᱟᱨ ᱫᱮᱠᱷᱟ ᱵᱚᱱᱟ ᱱᱮᱠᱥᱴ ᱵᱷᱤᱰᱤᱭᱳ ᱨᱮ᱾ ᱱᱚᱣᱟ ᱫᱚ ᱢᱤᱫᱴᱤᱡ ᱦᱩᱰᱤᱧ ᱥᱟ ᱵᱷᱤᱰᱤᱭᱳ ᱛᱟᱦᱮᱸ ᱞᱮᱱᱟ, ᱛᱟᱠᱤ ᱚᱠᱟᱨᱮ ᱥᱮᱴᱮᱨ ᱮᱱᱟᱞᱮ, ᱪᱮᱫᱠᱟ ᱥᱮᱴᱮᱨ ᱮᱱᱟᱞᱮ, ᱟᱨ ᱚᱠᱟ ᱚᱵᱚᱥᱛᱷᱟ ᱨᱮ ᱥᱮᱴᱮᱨ ᱮᱱᱟᱞᱮ, ᱟᱨ ᱚᱠᱟ ᱠᱷᱚᱱ ᱚᱠᱟ ᱠᱷᱚᱱ ᱥᱤᱯᱷᱴ ᱮᱱᱟᱞᱮ᱾ ᱛᱚ ᱫᱮᱠᱷᱟ ᱵᱚᱱᱟ ᱱᱮᱠᱥᱴ ᱵᱷᱤᱰᱤᱭᱳ ᱨᱮ᱾ ᱛᱟᱺᱜᱤ ᱨᱮ ᱛᱟᱦᱮᱱ ᱛᱟᱵᱚᱱ ᱯᱮ ᱱᱟᱦᱟᱜ, ᱱᱮᱠᱥᱴ ᱵᱷᱤᱰᱤᱭᱳ ᱨᱮ ᱦᱤᱡᱩᱜ ᱠᱟᱱᱟ, ᱚᱠᱟ ᱚᱠᱟᱨᱮ ᱪᱟᱞᱟᱜ ᱠᱟᱱᱟᱞᱮ᱾ ᱛᱚ ᱮᱠᱟᱛᱷᱚᱨᱮ ᱵᱮᱥ ᱞᱮᱠᱟ ᱯᱷᱨᱮᱥ ᱵᱟᱲᱟ ᱠᱟᱛᱮ ᱮᱠᱟᱛᱷᱚᱨᱮ ᱚᱰᱚᱠᱚᱜ ᱟᱞᱮ᱾ ᱥᱟᱡᱟ ᱵᱟᱲᱟ ᱠᱟᱛᱮ ᱮᱠᱮᱵᱟᱨᱮ ᱦᱤᱡᱩᱜ ᱠᱟᱱᱟ᱾ ᱵᱟᱥ᱾ ᱛᱚ ᱪᱚᱞᱚ, ᱴᱟᱴᱟ, ᱵᱟᱭ ᱵᱟᱭ᱾